ᱡᱷᱟᱹᱞ ᱫᱤᱥᱚᱢ ᱨᱤᱱ ᱯᱮᱲᱟ ᱦᱚᱲ ᱨᱚᱛᱷᱤᱭᱟ ᱜᱚᱢᱠᱮ ᱟᱨ ᱵᱷᱚᱜᱚᱵᱟᱱ ᱜᱚᱢᱠᱮ ᱛᱟᱹᱠᱤᱱ ᱦᱮᱡ ᱠᱟᱛᱮ ᱨᱟᱭᱵᱚᱱᱤᱭᱟ ᱨᱮᱱᱟᱜ ᱜᱚᱲᱚ ᱠᱟᱛᱷᱟ ᱵᱟᱲᱟᱭ ᱡᱚᱝ ᱞᱟᱹᱜᱤᱫ ᱛᱮ ᱵᱤᱳ ᱟᱥᱮᱠᱟ ᱞᱳᱦᱟᱯᱟᱲᱟ ᱨᱤᱱ ᱠᱟᱹᱢᱤᱭᱟᱹ ᱦᱚᱲ ᱠᱚ ᱥᱟᱞᱟᱜ ᱧᱟᱯᱟᱢ ᱠᱟᱛᱮ ᱜᱚᱲᱚ ᱨᱮᱱᱟᱜ ᱠᱟᱛᱷᱟ ᱠᱤᱱ ᱠᱩᱞᱤ ᱵᱩᱡᱷᱟᱹᱣ ᱡᱚᱝ ᱠᱟᱱᱟ᱾ ᱡᱤᱱᱤᱥ ᱦᱩᱭᱩᱜ ᱠᱟᱱᱟ, ᱢᱟᱹᱱᱢᱤ ᱵᱟᱠᱚ ᱞᱟᱹᱭᱟ, ᱢᱟᱹᱱᱢᱤ ᱟᱹᱰᱤ ᱠᱟᱹᱡ ᱠᱚ ᱪᱟᱞᱟᱠᱟ᱾ ᱵᱚᱸᱜᱟ ᱵᱩᱨᱩ ᱟᱫᱚ ᱠᱚ ᱮᱢᱟᱢᱟ, ᱛᱚᱵᱮ ᱛᱚ ᱟᱢᱮᱢ ᱪᱟᱞᱟᱜᱼᱟ ᱢᱤᱫᱴᱟᱝ, ᱦᱮᱸ? ᱟᱢ ᱡᱩᱫᱤ ᱱᱤᱡᱮ ᱜᱮ ᱵᱚᱸᱜᱟ ᱵᱩᱨᱩ ᱠᱷᱚᱱ ᱢᱟᱨᱟᱝ ᱵᱷᱟᱹᱵᱤ, ᱚᱱᱟ ᱢᱤᱫᱴᱟᱝ ᱦᱩᱭᱩᱜᱼᱟ᱾ ᱱᱤᱡᱮ ᱛᱮ ᱱᱤᱡᱮ ᱵᱤᱯᱚᱫ ᱟᱨ ᱚᱸᱰᱮ ᱫᱚ ᱚᱠᱚᱭ ᱜᱮ ᱟᱫᱮᱥ ᱮ ᱧᱟᱢᱟ, ᱩᱱᱤ ᱜᱮ ᱵᱚᱞᱚ ᱫᱟᱲᱮᱭᱟᱜᱼᱟ᱾ ᱵᱟᱥ, ᱠᱟᱛᱷᱟ ᱠᱟᱱᱟ᱾ ᱟᱹᱛᱷᱟᱹᱲᱤ ᱫᱚ ᱵᱟᱭ ᱵᱚᱞᱚ ᱫᱟᱲᱮᱭᱟᱜᱼᱟ᱾ ᱟᱹᱛᱷᱟᱹᱲᱤ ᱦᱚᱲ ᱠᱚᱫᱚ ᱠᱟᱹᱨᱤᱜᱚᱨ ᱠᱚᱠᱚ ᱵᱚᱞᱚᱱ ᱛᱮᱠᱚ ᱵᱮᱱᱟᱣᱟ, ᱚᱱᱠᱟ ᱵᱟᱠᱚ ᱵᱮᱱᱟᱣ ᱫᱟᱲᱮᱭᱟᱜᱼᱟ᱾ ᱩᱱᱤ ᱫᱚ ᱚᱠᱚᱭ ᱚᱱᱟ ᱟᱵᱚᱣᱟᱜ ᱚᱠᱟ ᱵᱚᱱ ᱞᱟᱹᱭᱮᱫ ᱚᱱᱟ ᱜᱚᱰᱚ ᱵᱷᱤᱛᱨᱤ ᱨᱮ ᱥᱤᱧ ᱫᱩᱣᱟᱹᱨ ᱠᱚ ᱢᱮᱱᱟᱜ ᱟᱠᱟᱫ, ᱥᱤᱧ ᱫᱩᱣᱟᱹᱨ ᱢᱮᱱᱟᱜ ᱟᱠᱟᱫ ᱫᱚ ᱫᱷᱤᱨᱤ ᱛᱮ᱾ ᱟᱫᱚ ᱚᱠᱚᱭ ᱞᱟᱹᱜᱤᱫ ᱪᱚ ᱚᱱᱟ ᱫᱚ ᱡᱷᱤᱡᱩᱜᱼᱟ ᱦᱟᱸᱜ, ᱥᱮ ᱵᱟᱝ? ᱚᱱᱟ ᱢᱟᱲᱟᱝ ᱠᱚ ᱴᱷᱟᱹᱣᱠᱟᱹ ᱴᱷᱤᱠ ᱠᱟᱜᱼᱟ, ᱵᱚᱸᱜᱟ ᱵᱩᱨᱩ ᱫᱚ ᱚᱱᱟ ᱫᱚ᱾ ᱱᱚᱜᱼᱚᱭ ᱜᱚᱢᱠᱮ, ᱦᱚᱞᱟ ᱢᱟᱦᱟᱸᱫᱮᱨ ᱜᱮᱞᱮ ᱦᱮᱡ ᱟᱞᱮ, ᱱᱚᱜᱼᱚᱭ ᱵᱟᱨᱥᱤᱧ ᱯᱮ ᱢᱟᱦᱟ ᱢᱟᱲᱟᱝ ᱨᱮᱞᱮ ᱦᱮᱡ ᱟᱞᱮ᱾ ᱱᱚᱝᱠᱟ ᱜᱮ ᱚᱱᱟ ᱟᱹᱭᱩᱵ ᱵᱮᱲᱟ ᱞᱮ ᱦᱮᱡ ᱟᱞᱮ, ᱧᱮᱞ ᱵᱟᱲᱟ ᱠᱮᱫ ᱛᱮ ᱟᱫᱚ ᱞᱮ ᱨᱩᱣᱟᱹᱲ ᱠᱟᱱᱟᱞᱮ᱾ ᱚᱱᱟ ᱫᱚ ᱥᱤᱸᱜᱟᱹᱲ ᱵᱮᱲᱟ ᱠᱟᱱᱟ᱾ ᱤᱱᱟᱹ ᱥᱤᱸᱜᱟᱹᱲ ᱚᱠᱛᱮ ᱜᱮ ᱡᱚᱛᱚ ᱟᱫᱚ ᱜᱚᱢᱠᱮ ᱠᱚᱫᱚ ᱠᱚ ᱢᱟᱲᱟᱝ ᱠᱟᱱᱟ ᱠᱚ, ᱟᱹᱞᱤᱧ ᱫᱚ ᱛᱟᱭᱚᱢ ᱨᱮ ᱢᱮᱱᱟᱜ ᱞᱤᱧᱟ᱾ ᱟᱹᱞᱤᱧᱤᱡ ᱮᱨᱟ ᱡᱮ ᱚᱱᱟ ᱡᱮ ᱯᱩᱠᱷᱨᱤ ᱫᱟᱜ ᱢᱤᱫᱴᱟᱝ ᱮ ᱧᱮᱞᱟᱱ ᱯᱚᱨᱮ, ᱟᱫᱚᱭ ᱢᱮᱱᱟ ᱟᱹᱞᱤᱧ ᱠᱟᱱᱟ, ᱞᱟᱹᱭᱮᱫᱼᱟ, "ᱵᱟᱝᱟ, ᱡᱟᱹᱱᱩᱢ ᱯᱟᱸᱡᱟ ᱞᱟᱴᱷᱟ ᱟᱠᱟᱱ ᱫᱚ ᱜᱟᱹᱰᱤ ᱨᱮ᱾" ᱟᱫᱚᱧ ᱢᱮᱛᱟᱭ ᱠᱟᱱᱟ, "ᱩᱠᱩᱨᱤᱡ ᱠᱟᱱᱟ?" ᱟᱫᱚᱭ ᱞᱟᱹᱭᱟ, "ᱟᱹᱰᱤ ᱢᱟᱨᱟᱝ ᱡᱟᱹᱱᱩᱢ ᱯᱟᱸᱡᱟ ᱞᱟᱴᱷᱟ ᱟᱠᱟᱱᱟ, ᱜᱟᱹᱰᱤ ᱠᱟᱛᱷᱟ ᱛᱤᱸᱜᱩᱭᱮᱱᱟ᱾" ᱟᱫᱚᱧ ᱢᱮᱛᱟᱭ ᱠᱟᱱᱟ, "ᱜᱟᱹᱰᱤ ᱫᱚ ᱤᱧᱤᱧ ᱪᱟᱹᱞᱩᱭᱟ ᱥᱮ ᱟᱢᱮᱢ ᱪᱟᱹᱞᱩᱭᱟ?" ᱟᱫᱚ ᱤᱱᱟᱹ ᱛᱤᱧ ᱵᱚᱱᱫ ᱧᱚᱜ ᱠᱮᱫᱮ ᱠᱷᱟᱱ, ᱟᱨ ᱜᱟᱹᱰᱤ ᱢᱟ ᱤᱱᱟᱹ ᱛᱮᱢᱟ ᱞᱟᱲᱟᱣ ᱪᱟᱵᱟᱭᱮᱱ ᱛᱟᱹᱞᱤᱧᱟ᱾ ᱱᱩᱠᱩ ᱤᱱᱟᱹᱛᱮ ᱟᱹᱞᱤᱧ ᱦᱚᱨᱟᱭᱮᱱᱟ ᱟᱵᱚ ᱱᱩᱠᱩ ᱜᱚᱢᱠᱮ ᱛᱟᱠᱚ ᱦᱚᱨᱮᱱᱟᱜ ᱠᱚ ᱯᱚᱨᱮ ᱟᱫᱚ ᱱᱩᱠᱩ ᱠᱚ ᱛᱤᱸᱜᱩᱭᱮᱱ, ᱤᱱᱟᱹ ᱯᱚᱨᱮ ᱜᱮ ᱴᱷᱟᱹᱠᱩᱨ ᱠᱚᱣᱟᱜ ᱢᱤᱫᱴᱮᱱ ᱱᱚᱰᱮ ᱢᱤᱫᱴᱮᱱ ᱞᱮ ᱠᱟᱹᱴᱤᱡ ᱦᱚᱴᱚ ᱠᱟᱜ ᱛᱮ ᱟᱫᱚ ᱤᱱᱟᱹ ᱯᱚᱨᱮ ᱴᱷᱤᱠ ᱞᱮ ᱪᱟᱞᱟᱜᱼᱟ᱾ ᱟᱨ ᱱᱟᱥᱮᱭᱟᱜ ᱵᱷᱟᱹᱵᱤ ᱵᱤᱱ ᱡᱩᱫᱤ ᱱᱤᱛ ᱦᱟᱹᱵᱤᱡ ᱯᱟᱸᱡᱟ ᱠᱟᱱᱟ ᱠᱚ᱾ ᱯᱟᱸᱡᱟ ᱠᱟᱱᱟ ᱠᱚ ᱨᱟᱹᱥᱠᱟᱹ ᱛᱮ᱾ ᱯᱟᱸᱡᱟ ᱠᱟᱱᱟ ᱠᱚ᱾ ᱛᱟᱨᱯᱚᱨᱮ ᱟᱨ ᱢᱤᱫᱴᱮᱱ ᱠᱟᱛᱷᱟ, ᱩᱱᱠᱩ ᱨᱚᱲᱟ ᱦᱚᱲ ᱚᱠᱚᱭ ᱪᱚ ᱱᱟᱦᱟᱜ ᱚᱠᱚᱭ ᱪᱚ ᱦᱟᱸᱜ, ᱦᱳᱭ, ᱟᱵᱚ ᱛᱩᱞᱩᱡ, ᱦᱳᱭ, ᱟᱫᱚ ᱩᱱᱠᱩ ᱛᱩᱞᱩᱡ ᱟᱵᱚ ᱚᱠᱚᱭ ᱠᱚᱪᱚ ᱦᱟᱸᱜ ᱢᱮᱱᱟᱜ ᱠᱚᱣᱟ᱾ ᱦᱳᱭ᱾ ᱦᱤᱞᱳᱜ ᱟᱜ ᱫᱤᱱ ᱟᱹᱰᱤ ᱠᱩᱥᱤ ᱨᱟᱹᱥᱠᱟᱹ, ᱵᱚᱸᱜᱟ ᱵᱩᱨᱩ ᱟᱹᱰᱤ ᱛᱮᱫ ᱠᱚ ᱠᱩᱥᱤᱭᱮᱱᱟ ᱠᱚ᱾ ᱟᱨ ᱢᱟᱱᱮ ᱠᱚ ᱡᱷᱟᱢᱯᱟ ᱜᱚᱫᱚᱜ ᱠᱟᱱᱟ ᱟᱵᱚ ᱠᱚᱴᱷᱮᱱ᱾ ᱟᱵᱚ ᱦᱚᱸ ᱚᱱᱠᱟ ᱜᱮ᱾ ᱢᱟᱱᱮ ᱟᱵᱚ ᱵᱤᱥᱮᱥ ᱠᱚᱨᱮ ᱟᱵᱚᱨᱮᱱ ᱦᱚᱲ, ᱟᱹᱫᱤᱵᱟᱹᱥᱤ ᱦᱚᱲ ᱪᱮᱛᱟᱱ ᱨᱮ ᱵᱚᱸᱜᱟ ᱵᱩᱨᱩ ᱫᱚ ᱠᱷᱩᱵ ᱜᱚᱨᱚᱡᱽ ᱛᱟᱠᱚ, ᱱᱤᱨᱚᱲ ᱢᱚᱱᱮ ᱦᱚᱲ ᱠᱟᱱᱟ ᱵᱚᱱ ᱥᱮ᱾ ᱦᱳᱭ᱾ ᱚᱱᱟ ᱠᱷᱟᱹᱛᱤᱨ ᱛᱮᱜᱮ᱾ ᱟᱨ ᱢᱤᱫᱴᱮᱱ ᱠᱟᱛᱷᱟ, ᱵᱚᱸᱜᱟ ᱵᱩᱨᱩ ᱦᱚᱸ ᱡᱟᱦᱟᱸ ᱢᱤᱫᱴᱤᱡ ᱠᱟᱛᱷᱟ ᱵᱟᱠᱚ ᱞᱟᱹᱭᱟ, ᱩᱱᱠᱩ ᱦᱚᱸᱠᱚ ᱠᱚᱭᱚᱜ ᱦᱚᱨ ᱟᱠᱟᱫᱼᱟ᱾ ᱡᱟᱦᱟᱸ ᱯᱟᱹᱦᱤᱞ ᱛᱟᱦᱮᱸ ᱠᱟᱱᱟ ᱱᱤᱨᱚᱲ, ᱠᱩᱲᱤ ᱦᱚᱯᱚᱱᱟᱜ ᱡᱟᱦᱟᱸ ᱢᱤᱫᱴᱟᱝ, ᱢᱟᱱᱮ, ᱱᱤᱨᱚᱲ ᱥᱟᱡᱽ ᱥᱟᱯᱲᱟᱣ, ᱢᱤᱫᱴᱟᱝ ᱚᱲᱟᱜ ᱫᱩᱣᱟᱹᱨ ᱥᱟᱯᱷᱟ ᱥᱩᱛᱨᱟᱹ, ᱚᱱᱟ ᱡᱤᱱᱤᱥ ᱫᱚᱠᱚ ᱛᱟᱺᱜᱤ ᱠᱮᱜᱼᱟ᱾ ᱢᱤᱫ ᱡᱚᱠᱷᱟᱡ ᱵᱟᱱᱟᱨ ᱨᱚᱯᱚᱲ ᱠᱟᱱ ᱛᱟᱦᱮᱸᱫ ᱡᱮ ᱩᱱᱤ ᱦᱚᱸᱭ ᱞᱟᱹᱭᱮᱜᱼᱟ, ᱛᱮᱦᱮᱧ ᱡᱟᱦᱟᱸᱭ ᱱᱟᱦᱟᱜ ᱢᱤᱫᱴᱮᱡ ᱟᱭᱳ ᱦᱚᱲ ᱢᱮᱱᱟᱜ ᱠᱟᱫᱮ, ᱩᱱᱤ ᱦᱚᱸᱭ ᱢᱮᱱᱟ, ᱱᱩᱠᱩ ᱟᱭᱳ ᱦᱚᱲ ᱫᱚ ᱢᱟᱱᱮ ᱚᱱᱠᱟ ᱩᱱᱤ ᱪᱟᱦᱟᱣᱮᱜᱼᱟ, ᱱᱚᱣᱟ ᱫᱟᱲᱮ ᱡᱟᱦᱟᱸ ᱢᱮᱱᱟᱜᱼᱟ, ᱫᱷᱚᱨᱚ ᱟᱹᱞᱤᱧᱟᱜ ᱟᱭᱳᱣᱟᱜ ᱫᱟᱲᱮ ᱡᱟᱦᱟᱸ ᱢᱮᱱᱟᱜᱼᱟ, ᱟᱭᱳ ᱱᱤᱛᱚᱜ ᱫᱚ ᱟᱭᱳ ᱛᱟᱠᱚ ᱴᱷᱮᱱ ᱫᱟᱲᱮ ᱵᱟᱹᱱᱩᱜ ᱟᱹᱱᱤᱡ, ᱵᱟᱹᱠᱤ ᱩᱱᱤ ᱢᱮᱱᱟ ᱱᱚᱣᱟ ᱫᱟᱲᱮᱧ ᱮᱢᱟ ᱠᱚᱣᱟ, ᱠᱤᱱᱛᱩ ᱚᱱᱠᱟ ᱛᱟᱦᱮᱸ ᱠᱮᱭᱟ ᱠᱚ ᱟᱭᱳ ᱛᱟᱠᱚ᱾ ᱚᱱᱟ ᱫᱚ ᱟᱹᱰᱤ ᱫᱤᱱ ᱨᱮᱱᱟᱜ ᱠᱟᱛᱷᱟ ᱠᱟᱱᱟ᱾ ᱛᱮᱦᱮᱧ ᱩᱱᱤ ᱦᱚᱲᱮ ᱞᱟᱹᱭ ᱠᱮᱫ ᱠᱷᱟᱱ ᱚᱱᱟ ᱩᱭᱦᱟᱹᱨ ᱦᱮᱡ ᱟᱹᱫᱤᱧᱟ᱾ ᱞᱟᱹᱭ ᱠᱟᱜ ᱜᱮᱭᱟ ᱥᱟᱹᱨᱤᱜᱮ, ᱩᱱᱤ ᱴᱷᱟᱹᱠᱩᱨ ᱦᱚᱸ, ᱩᱱᱤ ᱡᱟᱦᱟᱱᱟᱜ ᱩᱱᱤ ᱴᱷᱟᱹᱠᱩᱨ ᱧᱩᱛᱩᱢ ᱠᱮᱫᱮ ᱫᱚ, ᱩᱱᱤ ᱴᱷᱟᱹᱠᱩᱨ ᱦᱚᱸ ᱞᱟᱹᱭᱟ, ᱤᱧ ᱱᱚᱰᱮ ᱚᱥᱚᱱᱛᱩᱥᱴᱚ ᱜᱤᱭᱟᱹᱧ, ᱥᱟᱱᱛᱤ ᱵᱟᱹᱧ ᱵᱩᱡᱷᱟᱹᱣᱮᱫᱼᱟ᱾ ᱱᱚᱣᱟ ᱠᱚᱞᱤᱧ ᱟᱸᱡᱚᱢ ᱟᱠᱟᱫ, ᱞᱤᱧ ᱨᱚᱯᱚᱲ ᱠᱟᱱᱟ ᱞᱤᱧ᱾ ᱛᱚ ᱛᱮᱦᱮᱧ ᱚᱠᱟ ᱡᱟᱭᱜᱟ ᱠᱤᱱ ᱪᱟᱞᱟᱜᱼᱟ, ᱚᱱᱟ ᱢᱟ ᱚᱱᱠᱟ ᱢᱟ ᱵᱟᱝ ᱞᱟᱹᱭᱚᱜᱚᱜᱼᱟ ᱥᱮ, ᱰᱟᱭᱨᱮᱠᱴ ᱟᱹᱠᱤᱱ ᱥᱮᱫ ᱛᱮ ᱵᱟᱠᱚ ᱞᱟᱹᱭᱟ, ᱦᱚᱭᱛᱳ ᱥᱚᱱᱫᱮᱥ ᱫᱚ ᱠᱤᱱ ᱮᱢ ᱜᱮᱭᱟ᱾ ᱛᱚ ᱠᱤᱱᱛᱩ ᱮᱱᱛᱮ ᱨᱮᱦᱚᱸ ᱱᱤᱛᱚᱜ ᱪᱮᱫᱟᱜ ᱡᱳᱨ ᱠᱟᱛᱮ ᱡᱷᱚᱛᱚ ᱟᱭᱳ ᱛᱟᱠᱚ ᱪᱮᱛᱟᱱ ᱨᱮ ᱟᱹᱞᱤᱧ ᱠᱟᱛᱷᱟ ᱞᱤᱧ ᱯᱨᱮᱥᱟᱨᱟ? ᱱᱤᱛᱚᱜ ᱦᱚᱸ ᱵᱟᱲᱟᱭ ᱦᱩᱭᱩᱜ ᱜᱮᱭᱟ, ᱡᱟᱦᱟᱸ ᱡᱟᱭᱜᱟ ᱨᱮ ᱟᱭᱳ ᱛᱟᱠᱚ ᱠᱚ ᱟᱹᱜᱩ ᱞᱮᱱᱟ, ᱪᱮᱫᱟᱜ ᱱᱚᱣᱟ ᱫᱚ ᱥᱚᱢᱚᱭ ᱜᱮ ᱚᱱᱠᱟ ᱟᱠᱟᱱᱟ᱾ ᱵᱟᱵᱟ ᱛᱟᱠᱚ ᱛᱟᱭᱚᱢ ᱨᱮᱠᱚ ᱛᱤᱸᱜᱩ ᱞᱮᱱᱠᱷᱟᱱ ᱟᱭᱳ ᱛᱟᱠᱚ ᱥᱮᱬᱟ ᱥᱮᱬᱟ ᱠᱟᱹᱢᱤ ᱠᱚ᱾ ᱟᱨ ᱱᱚᱰᱮ ᱧᱮᱞ ᱵᱤᱱ, ᱯᱟᱹᱦᱤᱞ ᱟᱵᱚ ᱦᱟᱲᱟᱢ ᱦᱟᱯᱲᱟᱢ ᱠᱚᱠᱚ ᱞᱟᱹᱭᱟ, ᱪᱮᱫ ᱞᱮᱠᱟ ᱠᱚ ᱞᱟᱹᱭ ᱛᱟᱦᱮᱸᱫ ᱠᱚ, ᱡᱮ ᱵᱚᱸᱜᱟ ᱵᱩᱨᱩ ᱜᱮ ᱟᱵᱚᱣᱟᱜ, ᱢᱟᱱᱮ ᱪᱮᱫ ᱞᱮᱠᱟ ᱥᱟᱢᱟᱱ ᱠᱚ, ᱢᱟᱱᱮ ᱪᱮᱫ ᱞᱮᱠᱟ ᱥᱟᱢᱟᱱ ᱠᱚᱫᱚ ᱡᱮ ᱵᱟᱯᱞᱟ ᱠᱚᱨᱮ, ᱵᱤᱦᱟ ᱠᱚ, ᱵᱟᱯᱞᱟ ᱠᱚᱨᱮ, ᱵᱟᱯᱞᱟ ᱵᱤᱦᱟ ᱠᱚᱨᱮ, ᱛᱮᱦᱮᱧ ᱮ ᱛᱤᱠᱤ ᱥᱚᱵᱚᱫ ᱮᱱᱟ, ᱜᱟᱯᱟ ᱜᱟᱹᱰᱤ ᱜᱷᱟᱴᱮ ᱨᱚᱲ ᱦᱚᱴᱚ ᱠᱟᱜᱼᱟᱭ᱾ ᱛᱷᱟᱹᱨᱤ, ᱵᱟᱹᱴᱤ, ᱦᱮᱱ ᱛᱮᱱ ᱡᱟᱵᱚᱛᱤᱭᱚ ᱡᱤᱱᱤᱥ ᱠᱚ ᱮᱢ ᱞᱮᱫ ᱛᱟᱦᱮᱸᱫ ᱠᱚ᱾ ᱟᱵᱚ ᱡᱩᱫᱤ ᱵᱚᱸᱜᱟ ᱵᱩᱨᱩ ᱡᱩᱫᱤ ᱟᱵᱚ ᱪᱮᱛᱟᱱ ᱨᱮ ᱩᱱᱟᱹᱜ ᱜᱚᱨᱚᱡᱽ ᱫᱩᱞᱟᱹᱲ ᱵᱟᱹᱱᱩᱜ ᱟᱹᱱᱤᱡ, ᱛᱟᱦᱚᱞᱮ ᱚᱱᱟ ᱠᱚ ᱡᱤᱱᱤᱥ ᱫᱚ ᱪᱤᱠᱟᱹ ᱛᱮᱠᱚ ᱮᱢ ᱦᱚᱪᱚ ᱵᱚᱱᱟ, ᱥᱮ ᱵᱟᱝ? ᱦᱮᱸ? ᱧᱮᱞ ᱢᱮ, ᱛᱟᱦᱚᱞᱮ ᱟᱵᱚ ᱞᱟᱹᱜᱤᱫ ᱛᱮ ᱵᱚᱸᱜᱟ ᱵᱩᱨᱩ ᱛᱤᱱᱟᱹᱝ ᱤᱭᱟᱹ ᱠᱚ ᱥᱩᱡᱳᱜᱽ ᱥᱩᱵᱤᱫᱷᱟ ᱠᱚ ᱮᱢ ᱟᱠᱟᱫ ᱵᱚᱱᱟ ᱟᱵᱚ᱾ ᱡᱮ ᱢᱤᱫᱴᱟᱝ ᱛᱚᱨᱚᱡ ᱛᱮ ᱛᱤᱠᱤ ᱥᱚᱵᱚᱫ ᱠᱟᱛᱮ᱾ ᱦᱳᱭ᱾ ᱟᱵᱚ ᱦᱟᱸᱜ ᱵᱚᱱ ᱛᱚᱨᱚᱡ ᱛᱮ ᱛᱤᱠᱤ ᱯᱷᱟᱨᱪᱟ ᱠᱟᱛᱮ ᱚᱸᱰᱮ ᱵᱚᱱ ᱱᱤᱨᱵᱟᱨ ᱧᱚᱜ ᱠᱟᱛᱮ ᱵᱚᱱ ᱪᱟᱞᱟᱣ ᱮᱱ ᱛᱮ ᱴᱷᱟᱹᱠᱩᱨ ᱵᱚᱱ ᱞᱟᱹᱭ ᱦᱚᱴᱚ ᱠᱟᱫᱮᱭᱟ, "ᱴᱷᱟᱹᱠᱩᱨ, ᱦᱮᱸ, ᱟᱞᱮ ᱢᱟ ᱜᱟᱯᱟ ᱞᱮ, ᱦᱳᱭ, ᱵᱟᱯᱞᱟᱜ ᱞᱟᱹᱜᱤᱫ ᱞᱮ, ᱥᱮ ᱞᱮ ᱱᱚᱝᱠᱟ ᱞᱮ ᱠᱟᱹᱢᱤ ᱠᱚᱞᱮ ᱛᱚᱨᱟᱣᱟ, ᱡᱟᱭᱜᱟ ᱠᱚᱢᱟ ᱵᱟᱹᱱᱩᱜ ᱟᱱ ᱛᱟᱞᱮᱭᱟ, ᱥᱮ ᱠᱟᱛᱷᱟ ᱜᱮ ᱮᱢᱟ ᱞᱮᱢ᱾" ᱡᱟᱭᱦᱳᱠ, ᱩᱱᱠᱩ ᱟᱸᱜᱟᱜ ᱛᱮ ᱠᱤ ᱵᱟᱝᱠᱷᱟᱱ ᱚᱱᱠᱟ ᱢᱤᱫᱴᱟᱝ ᱥᱤᱥᱴᱮᱢ ᱛᱟᱦᱮᱸ ᱠᱟᱱᱟ, ᱟᱸᱜᱟᱜ ᱛᱮ ᱠᱚ ᱩᱱᱠᱩ ᱠᱚ ᱮᱢᱟᱫ ᱠᱚ ᱛᱟᱦᱮᱸᱫ, ᱚᱱᱟ ᱠᱚ ᱡᱤᱱᱤᱥ ᱠᱚᱠᱚ ᱧᱟᱢ ᱞᱮᱫᱟ᱾ ᱥᱟᱹᱨᱤᱜᱮ ᱵᱚᱸᱜᱟ ᱵᱩᱨᱩ ᱛᱩᱞᱩᱡ ᱥᱮ ᱨᱟᱡᱟ ᱢᱚᱦᱟᱨᱟᱡᱟ ᱠᱚᱣᱟᱜ ᱫᱤᱥᱟᱹᱛᱮ ᱱᱩᱱᱟᱹᱜ ᱢᱟᱨᱟᱝ ᱜᱚᱲᱚ ᱵᱮᱱᱟᱣ ᱟᱠᱟᱱᱟ᱾ ᱱᱚᱣᱟ ᱴᱷᱟᱶ ᱨᱮ ᱟᱹᱰᱤ ᱢᱟᱨᱟᱝ ᱱᱟᱜᱟᱢ ᱩᱠᱩᱨᱮ ᱢᱮᱱᱟᱜᱼᱟ᱾ ᱱᱤᱛ ᱦᱚᱸ ᱡᱩᱫᱤ ᱚᱱᱠᱟᱱᱟᱜ ᱦᱚᱸ ᱵᱚᱱ ᱠᱚᱨᱟᱣ ᱜᱮᱭᱟ, ᱚᱱᱟ ᱠᱚ ᱮᱢ ᱫᱟᱲᱮᱭᱟᱜᱼᱟ ᱠᱚ, ᱟᱵᱚ ᱫᱚ ᱩᱱᱤ ᱪᱮᱫ ᱵᱚᱱ ᱪᱤᱠᱟᱹ ᱠᱮᱭᱟ? ᱟᱹᱭᱴᱷᱟᱹ ᱠᱚᱛᱮ ᱡᱩᱫᱤ ᱚᱱᱟ ᱠᱚ ᱡᱤᱱᱤᱥ ᱡᱩᱫᱤ ᱚᱱᱠᱟ ᱜᱮᱢ ᱤᱫᱤ ᱨᱩᱣᱟᱹᱲ ᱦᱚᱴᱚ ᱠᱟᱜᱼᱟ, ᱚᱱᱟ ᱠᱚ ᱡᱤᱱᱤᱥ ᱟᱡ ᱚᱠᱟ ᱴᱷᱟᱹᱠᱩᱨᱮ ᱮᱢᱟᱢᱟ, ᱡᱟᱦᱟᱸ ᱢᱟᱱᱛᱟ ᱱᱚᱜᱼᱚᱭ ᱟᱵᱚ ᱢᱟ ᱦᱟᱺᱰᱤ ᱯᱟᱹᱣᱨᱟᱹ ᱵᱚᱱ ᱧᱩ ᱠᱮᱫ ᱠᱚ ᱢᱟᱱᱮ ᱪᱤᱠᱟᱹ, ᱤᱱᱠᱟᱹ ᱵᱚᱱ ᱜᱤᱛᱤᱞ ᱯᱷᱟᱨᱪᱟ ᱠᱟᱛᱮ ᱵᱚᱱ ᱤᱫᱤ ᱦᱚᱴᱚ ᱠᱟᱜᱼᱟ, ᱤᱫᱤ ᱛᱟᱭᱟ ᱦᱟᱸᱜ ᱵᱟ᱾ ᱚᱱᱟ ᱠᱷᱟᱹᱛᱤᱨ ᱜᱮ ᱚᱱᱟ ᱠᱚᱫᱚ ᱩᱱᱠᱩ ᱠᱚ ᱵᱚᱱᱫ ᱟᱠᱟᱱᱟ, ᱵᱟᱝᱠᱷᱟᱱ ᱫᱚ ᱦᱩᱱᱟᱹᱝ ᱴᱷᱟᱹᱠᱩᱨ ᱫᱚᱠᱚ ᱮᱢᱟ ᱵᱚᱱ, ᱚᱱᱟ ᱠᱚᱫᱚ ᱠᱚ ᱮᱢᱟ ᱵᱚᱱ᱾ ᱟᱨ ᱟᱵᱚ ᱥᱟᱞᱟᱜ ᱜᱮ ᱩᱱᱠᱩᱣᱟᱜ ᱡᱚᱲᱟᱣ ᱫᱚ ᱢᱮᱱᱟᱜᱼᱟ᱾ ᱩᱱᱠᱩᱣᱟᱜ ᱛᱟᱦᱮᱸ ᱠᱟᱱ ᱛᱟᱠᱚᱣᱟ᱾ ᱱᱤᱛᱚᱜ ᱚᱱᱟ ᱡᱤᱱᱤᱥ ᱵᱟᱹᱪᱩᱜ ᱟᱠᱟᱫᱼᱟ᱾ ᱚᱱᱟ ᱡᱤᱱᱤᱥ ᱫᱚ ᱰᱷᱮᱨ ᱛᱮᱫ ᱜᱮᱵᱚᱱ ᱮᱠᱵᱟᱨ ᱵᱚᱱ ᱞᱮᱠᱷᱟ ᱩᱛᱟᱹᱨ ᱮᱱᱟ ᱟᱵᱚ ᱫᱚ ᱚᱱᱟ ᱠᱚᱫᱚ᱾ 8-10 ᱵᱚᱪᱷᱚᱨ ᱢᱟᱲᱟᱝ ᱨᱮᱭᱟᱜ ᱠᱟᱛᱷᱟ, ᱟᱵᱚ ᱱᱚᱜᱼᱚ ᱱᱟ ᱵᱷᱤᱛᱨᱤ ᱨᱮᱭᱟᱜ ᱢᱤᱫᱴᱟᱝ ᱚᱱᱠᱟ ᱯᱩᱠᱷᱨᱤ ᱨᱮ, ᱚᱱᱟ ᱨᱩᱯᱟᱹ ᱫᱤᱜᱷᱤ ᱥᱟᱹᱭ ᱯᱟᱫᱟ ᱨᱮ ᱢᱤᱫᱴᱟᱝ ᱟᱵᱚ ᱦᱚᱲ ᱦᱟᱲᱟᱢ ᱜᱮ, ᱩᱱᱤ ᱫᱚ ᱱᱚᱛᱮ ᱜᱮ ᱰᱟᱹᱝᱨᱤ ᱫᱤᱱᱮ ᱟᱹᱜᱩ ᱠᱚᱣᱟ᱾ ᱟᱨ ᱥᱟᱶᱛᱮ ᱚᱱᱟ ᱡᱟᱹᱲᱤ ᱵᱟᱵᱮᱨ ᱩᱱ ᱡᱚᱠᱷᱚᱱ ᱵᱟᱠᱚ ᱰᱷᱮᱨᱟᱭᱟ, ᱡᱟᱹᱲᱤ ᱵᱟᱵᱮᱨ᱾ ᱟᱫᱚ ᱚᱱᱟ ᱯᱩᱠᱷᱨᱤ ᱥᱩᱨ ᱨᱮ ᱢᱤᱫᱴᱮᱱ ᱫᱷᱤᱨᱤ ᱢᱮᱱᱟᱜᱼᱟ, ᱚᱱᱟ ᱫᱷᱤᱨᱤ ᱨᱮᱜᱮ ᱫᱩᱲᱩᱵ ᱟᱠᱟᱱ ᱛᱮ ᱟᱫᱚ ᱰᱷᱮᱨᱟᱭᱮᱫᱼᱟ, ᱫᱟᱜ ᱛᱮ ᱦᱟᱹᱠᱩ ᱠᱚ ᱩᱭᱩᱝ ᱟᱠᱟᱫ ᱠᱚᱣᱟᱭ᱾ ᱰᱷᱮᱨᱟᱭᱮᱫᱼᱟ, ᱰᱷᱮᱨᱟᱭᱮᱫᱼᱟ, ᱰᱷᱮᱨᱟ ᱰᱷᱮᱨᱟ ᱛᱮᱜᱮ ᱚᱱᱟ ᱫᱷᱤᱨᱤ ᱫᱚ ᱵᱟᱹᱭ ᱵᱟᱹᱭ ᱛᱮᱜᱮ ᱥᱟᱦᱟ ᱪᱟᱞᱟᱜ ᱠᱟᱱᱟ᱾ ᱟᱪᱪᱷᱟ, ᱫᱷᱤᱨᱤ ᱛᱮᱫ ᱜᱮ᱾ ᱦᱳᱭ᱾ ᱱᱚᱰᱮ ᱠᱷᱚᱱᱟᱜ ᱡᱮᱛᱮ ᱥᱩᱨᱮᱱᱫᱨᱚ ᱩᱱᱟᱹᱜ ᱜᱟᱱ ᱪᱟᱞᱟᱣᱮᱱᱟ, ᱱᱟᱛᱮ ᱠᱚᱭᱚᱜ ᱨᱩᱣᱟᱹᱲ ᱫᱷᱤᱨᱤ ᱢᱟ ᱟᱪᱪᱷᱟ ᱥᱩᱨ ᱨᱮ ᱛᱟᱦᱮᱸ, ᱩᱱᱟᱹᱜ ᱡᱷᱟᱹᱞ ᱪᱟᱞᱟᱣᱮᱱᱟ ᱪᱤᱠᱟᱹᱛᱮ? ᱦᱩᱲᱟᱹ ᱱᱚᱰᱮ ᱠᱷᱚᱱᱟᱜ ᱫᱚᱱ᱾ ᱱᱚᱣᱟ ᱠᱚ ᱢᱤᱫᱴᱮᱱ ᱨᱤᱭᱮᱞ ᱠᱟᱛᱷᱟ ᱠᱟᱱᱟ᱾ ᱱᱚᱣᱟ ᱥᱩᱨ ᱴᱚᱞᱟ ᱨᱮᱱ ᱦᱚᱲ ᱜᱮ ᱚᱱᱟ ᱠᱟᱹᱦᱱᱤ ᱫᱚᱠᱚ ᱞᱟᱹᱭ ᱵᱟᱲᱟᱭᱟ᱾ ᱚᱱᱟ ᱥᱩᱛᱟᱹᱢ ᱰᱷᱮᱨᱟ ᱛᱩᱞᱩᱡ ᱜᱮ ᱚᱱᱟ ᱫᱷᱤᱨᱤ ᱦᱚᱸ ᱵᱷᱤᱛᱤᱨ ᱥᱮᱱ ᱵᱚᱞᱚ ᱪᱟᱞᱟᱜ ᱠᱟᱱᱟ᱾ ᱡᱟᱦᱟᱸᱭ ᱟᱫᱚ ᱵᱚᱸᱜᱟ ᱦᱚᱲ ᱢᱤᱫᱴᱮᱱ ᱢᱟᱹᱱᱢᱤ ᱠᱩᱥᱤᱭᱟᱭᱟ, ᱩᱱᱤ ᱢᱟ ᱤᱫᱤᱭ ᱜᱮᱭᱟ ᱥᱮ᱾ ᱥᱮ ᱵᱟᱝ? ᱜᱚᱨᱚᱡᱽ ᱜᱮ ᱦᱟᱸᱜ ᱛᱟᱦᱮᱱ ᱛᱟᱭᱟ ᱴᱷᱟᱹᱠᱩᱨᱟᱜ᱾ ᱩᱱᱤ ᱢᱟ ᱤᱫᱤᱭ ᱜᱮᱭᱟ᱾ ᱚᱱᱟ ᱩᱛᱛᱚᱨ ᱥᱮᱱ ᱨᱮ ᱢᱤᱫᱴᱮᱱ ᱢᱮᱱᱟᱜᱼᱟ, ᱟᱹᱰᱤ ᱢᱟᱨᱟᱝ ᱟᱭᱛᱟᱱ ᱢᱮᱱᱟᱜᱼᱟ, ᱟᱹᱰᱤ ᱢᱟᱨᱟᱝ ᱯᱩᱠᱷᱨᱤ ᱠᱟᱱᱟ᱾ ᱚᱱᱟ ᱩᱛᱛᱚᱨ ᱯᱟᱦᱴᱟ ᱨᱮ᱾ ᱢᱟᱱᱮ ᱟᱹᱰᱤ ᱢᱟᱨᱟᱝ᱾ ᱛᱤᱱᱟᱹᱜ ᱡᱷᱟᱹᱞᱟ? ᱡᱷᱟᱹᱞ ᱨᱮᱜᱮ ᱢᱮᱱᱟᱜᱼᱟ, ᱡᱷᱟᱹᱞ ᱧᱚᱜ ᱜᱮᱭᱟ᱾ ᱦᱮᱸ, ᱡᱷᱟᱹᱞ ᱧᱚᱜ ᱨᱮᱜᱮ ᱢᱮᱱᱟᱜᱼᱟ᱾ ᱦᱳᱭ, ᱥᱟᱺᱜᱤᱧ ᱧᱚᱜ ᱜᱮᱭᱟ᱾ ᱦᱳᱭ᱾ ᱟᱨ ᱱᱚᱣᱟ ᱵᱷᱤᱛᱨᱤ ᱫᱚ ᱯᱩᱠᱷᱨᱤ ᱫᱚ ᱟᱹᱰᱤ ᱜᱟᱱ᱾ ᱛᱟᱦᱞᱮ ᱜᱚᱴᱟ ᱜᱮᱠᱚ ᱞᱟ ᱟᱠᱟᱫᱼᱟ? ᱦᱮᱸ, ᱜᱚᱴᱟ ᱜᱮᱠᱚ ᱞᱟ ᱟᱠᱟᱫᱼᱟ᱾ ᱜᱚᱴᱟ ᱠᱚ ᱞᱟ ᱟᱠᱟᱫᱼᱟ᱾ ᱚᱱᱟ ᱛᱤᱱ ᱛᱟᱦᱮᱸ ᱛᱮ? ᱵᱟᱹᱠᱤ ᱦᱟᱹᱠᱩ ᱟᱹᱰᱤ ᱡᱳᱨ ᱢᱮᱱᱟᱜ ᱠᱚᱣᱟ, ᱱᱩᱠᱩ ᱢᱟᱹᱡᱷᱤ ᱠᱚᱠᱚ ᱢᱮᱱᱟ ᱡᱮ ᱦᱟᱹᱠᱩ ᱠᱚᱫᱚ ᱟᱞᱮ ᱫᱚ ᱵᱟᱞᱮ ᱥᱟᱵ ᱠᱚᱣᱟ᱾ ᱟᱵᱚ ᱱᱚᱰᱮ ᱦᱟᱸᱜ ᱧᱮᱞ ᱵᱤᱱ, ᱠᱚᱯᱟᱴ ᱜᱷᱟᱴᱤ ᱥᱠᱩᱞ ᱴᱷᱮᱱ᱾ ᱚᱱᱟ ᱵᱚᱱᱫᱷᱚ ᱢᱮᱱᱟᱜᱼᱟ, ᱚᱱᱟ ᱵᱚᱱᱫᱷᱚ ᱵᱚᱱᱫᱷᱚ ᱢᱮᱱᱟᱜᱼᱟ, ᱵᱚᱱᱫᱷᱚ᱾ ᱚᱸᱰᱮ ᱦᱟᱸᱜ ᱚᱸᱰᱮ ᱵᱟᱵᱚᱱ ᱧᱮᱞ ᱠᱮᱜᱼᱟ᱾ ᱱᱚᱣᱟ ᱛᱟᱞᱟ ᱨᱮᱱᱟᱜ ᱵᱚᱱ ᱧᱮᱞ ᱠᱮᱜᱼᱟ᱾ ᱚᱱᱟ ᱠᱷᱚᱱ ᱦᱟᱱᱮ ᱡᱟᱦᱟᱸ ᱢᱤᱫᱴᱮᱱ ᱜᱮᱴ ᱱᱟᱣᱟ ᱱᱟᱜ ᱠᱚ ᱛᱮᱭᱟᱨᱮᱫ ᱫᱚ, ᱚᱱᱟ ᱥᱤᱫᱷᱟᱹ ᱛᱮ ᱚᱱᱠᱟ ᱛᱮ ᱚᱱᱟ ᱫᱚ ᱚᱱᱟ ᱯᱤᱪᱚ ᱥᱚᱲᱚᱠ ᱚᱱᱠᱟ ᱛᱮᱜᱮ ᱪᱟᱞᱟᱣ ᱟᱠᱟᱱᱟ, ᱚᱱᱟ ᱫᱷᱟᱨᱮ ᱫᱷᱟᱨᱮ ᱛᱮᱜᱮ ᱪᱟᱞᱟᱣ ᱟᱠᱟᱱᱟ᱾ ᱪᱟᱨᱤᱫᱤᱠ ᱚᱱᱟ ᱫᱚ ᱵᱚᱱᱫᱷᱚ ᱢᱮᱱᱟᱜᱼᱟ᱾ ᱦᱟᱯᱮᱱ ᱫᱤᱱ ᱨᱮ ᱡᱟᱦᱟᱸᱭ ᱜᱮ ᱚᱲᱟᱜ ᱠᱚ ᱵᱮᱱᱟᱣ ᱠᱷᱟᱱ ᱯᱟᱞᱮ ᱠᱚ ᱩᱴᱷᱟᱹᱣ ᱠᱚᱣᱟ᱾ ᱚᱱᱟ ᱠᱟᱛᱮ ᱦᱚᱸ, ᱦᱳᱭ, ᱚᱱᱟ ᱫᱚ ᱜᱮᱨᱮᱱᱴᱤ ᱵᱟᱹᱱᱩᱜᱼᱟ᱾ ᱚᱱᱟ ᱜᱮᱨᱮᱱᱴᱤ ᱵᱟᱹᱱᱩᱜᱼᱟ᱾ ᱚᱱᱟ ᱫᱚ ᱟᱡᱟᱜ ᱮᱨᱤᱭᱟ ᱢᱟᱱᱮ ᱩᱱᱤ ᱜᱮ ᱛᱟᱭ᱾ ᱜᱷᱟᱴᱤ ᱜᱷᱟᱴᱤ ᱠᱚᱨᱮ ᱥᱚᱱᱛᱨᱟᱥᱵᱟᱫᱤ ᱠᱚ ᱛᱟᱦᱮᱱᱟ, ᱵᱤᱱᱟᱹ ᱤᱭᱟᱹ ᱛᱮ ᱵᱟᱢ, ᱚᱰᱟᱨ ᱛᱮ ᱵᱟᱢ ᱵᱚᱞᱚ ᱫᱟᱲᱮᱭᱟᱜᱼᱟ᱾ ᱚᱱᱟ ᱠᱚᱨᱮ ᱨᱟᱡᱟ ᱵᱚᱱᱫᱷᱩ ᱟᱹᱛᱩ ᱧᱩᱛᱩᱢ ᱢᱮᱱᱟᱜᱼᱟ ᱚᱱᱟ ᱠᱚᱨᱮ᱾ ᱦᱳᱭ, ᱚᱱᱟ ᱨᱟᱡᱟ ᱵᱚᱱᱫᱷᱩ ᱟᱠᱟᱫ᱾ ᱨᱟᱡᱟ ᱵᱚᱱᱫᱷᱩ, ᱨᱟᱡᱽ ᱵᱚᱱᱫᱷᱩ ᱦᱟᱸᱰᱮ ᱢᱮᱱᱟᱜᱼᱟ᱾ ᱦᱚᱸ᱾ ᱚᱱᱟ ᱡᱮ ᱫᱷᱤᱨᱤ, ᱢᱟᱱᱮ ᱛᱤᱱᱟᱹᱜ ᱠᱟᱹᱴᱤᱡ ᱠᱷᱚᱡ ᱦᱟᱨᱟ ᱟᱠᱟᱱᱟ᱾ ᱦᱚᱸ, ᱠᱟᱹᱴᱤᱡ ᱧᱚᱜ ᱠᱷᱚᱱ ᱜᱮ ᱱᱚᱣᱟ ᱫᱚ ᱦᱟᱨᱟ ᱟᱠᱟᱱᱟ ᱠᱚ ᱞᱟᱹᱭᱟᱠᱚ᱾ ᱠᱚ ᱞᱟᱹᱭᱟ ᱱᱤᱱ ᱢᱟᱨᱟᱝ ᱥᱩᱫᱷᱩ ᱦᱩᱰᱤᱧ᱾ ᱦᱩᱰᱤᱧ ᱠᱷᱚᱱ ᱜᱮᱠᱚ ᱞᱟᱹᱭᱟ, ᱚᱱᱟ ᱦᱟᱨᱟᱜ ᱠᱟᱱᱟ ᱚᱱᱟ ᱫᱷᱤᱨᱤ ᱫᱚ᱾ ᱟᱫᱚ ᱱᱚᱣᱟ ᱨᱟᱡᱟ ᱟᱢᱚᱞ ᱛᱤᱱ ᱠᱚᱨᱮ ᱠᱷᱚᱱ ᱟᱠᱚ ᱠᱚ ᱛᱟᱦᱮᱸᱭᱟ, ᱚᱱᱟ ᱠᱚ ᱯᱮ ᱵᱟᱲᱟᱭ ᱠᱟᱜᱼᱟ ᱥᱮ ᱵᱟᱝ? ᱨᱟᱡᱟ ᱟᱢᱚᱞ ᱨᱮᱱᱟᱜ ᱠᱟᱛᱷᱟ ᱠᱟᱱᱟ ᱥᱮ ᱱᱚᱣᱟ ᱢᱟ᱾ ᱦᱳᱭᱛᱳ ᱟᱵᱚᱣᱟᱜ ᱡᱩᱜᱽ ᱨᱮ ᱠᱤᱪᱷᱩ ᱡᱤᱱᱤᱥ ᱫᱚ ᱵᱚᱱ ᱧᱮᱞᱟ ᱯᱟᱞᱮ᱾ ᱢᱟᱱᱮ ᱱᱚᱰᱮ ᱦᱚᱸ ᱥᱟᱫᱚᱢ ᱩᱰᱟᱹᱣ ᱞᱮᱱ ᱛᱟᱦᱮᱸᱫ᱾ ᱩᱱᱤ ᱥᱟᱫᱚᱢ ᱦᱟᱱᱟ ᱢᱟᱲᱟᱝ ᱥᱮᱫ ᱨᱮ ᱢᱮᱱᱟᱭ ᱪᱮᱫ ᱪᱚ? ᱚᱱᱟ ᱫᱚ ᱦᱟᱱᱛᱮ ᱚᱠᱟ ᱥᱮᱫ ᱪᱚ ᱦᱟᱱᱛᱮ ᱨᱮ ᱢᱮᱱᱟᱭ ᱠᱟᱫᱟ ᱚᱱᱟ ᱫᱚ᱾ ᱦᱟᱱᱟ ᱢᱟᱲᱟᱝ ᱥᱮᱫ ᱨᱮ᱾ ᱢᱟᱲᱟᱝ ᱥᱮᱫ ᱨᱮ᱾ ᱦᱳᱭ, ᱦᱳᱭ, ᱦᱳᱭ᱾ ᱱᱚᱰᱮ ᱠᱷᱚᱱ ᱥᱟᱫᱚᱢ ᱩᱰᱟᱹᱣ ᱞᱮᱱᱟ᱾ ᱛᱟᱨ ᱢᱟᱱᱮ ᱵᱚᱸᱜᱟ ᱥᱟᱫᱚᱢ ᱠᱟᱱᱟ᱾ ᱵᱚᱸᱜᱟ ᱥᱟᱫᱚᱢ ᱜᱮ᱾ ᱵᱚᱸᱜᱟ ᱥᱟᱫᱚᱢ ᱢᱟ ᱪᱮᱫ ᱠᱟ? ᱟᱨ ᱱᱚᱛᱮ ᱨᱮᱠᱚ ᱫᱚᱦᱚ ᱞᱮᱫ ᱠᱚᱫᱚ ᱥᱟᱫᱚᱢ ᱤᱭᱟᱹ᱾ ᱩᱱᱠᱩ ᱫᱚ ᱨᱟᱡᱟ ᱨᱮ᱾ ᱱᱚᱰᱮᱱᱟᱜ ᱟᱹᱪᱩᱨ ᱠᱚ ᱜᱮ ᱪᱟᱞᱟᱣ, ᱱᱚᱰᱮᱱᱟᱜ ᱟᱹᱪᱩᱨ ᱠᱚ ᱚᱠᱟ ᱠᱚ ᱞᱟ ᱟᱠᱟᱫ? ᱱᱚᱰᱮ ᱟᱹᱪᱩᱨ ᱠᱚ ᱜᱮ ᱵᱟᱝ ᱪᱟᱞᱟᱣ ᱦᱩᱭ ᱠᱟᱱᱟ᱾ ᱟᱹᱪᱩᱨ ᱠᱚ ᱢᱮᱱᱟᱜᱼᱟ᱾ ᱥᱩᱨ ᱨᱮ ᱢᱮᱱᱟᱜᱼᱟ᱾ ᱚᱠᱟ ᱴᱷᱮᱱ ᱪᱚ ᱢᱮᱱᱟᱜᱼᱟ, ᱤᱧ ᱱᱚᱰᱮ ᱵᱟᱹᱧ ᱧᱮᱞ ᱟᱠᱟᱫᱼᱟ, ᱚᱱᱟ ᱫᱚ ᱵᱟᱹᱧ ᱪᱟᱞᱟᱣ ᱟᱠᱟᱱᱟ ᱚᱸᱰᱮ ᱫᱚ᱾ ᱞᱟᱴᱟ ᱪᱟᱵᱟ ᱟᱠᱟᱱᱟ᱾ ᱱᱚᱰᱮ ᱫᱚ ᱟᱹᱰᱤ ᱜᱟᱱ ᱞᱟᱴᱟ ᱟᱠᱟᱱᱟ ᱥᱮ᱾ ᱟᱫᱚ ᱱᱟᱦᱟᱜ ᱱᱚᱜᱼᱚᱭ ᱛᱤᱱᱟᱹᱜ ᱜᱚᱵᱷᱢᱮᱱᱴ ᱮ ᱫᱮᱠᱷᱟᱣ ᱠᱷᱟᱱ ᱫᱚ ᱱᱟᱦᱟᱜ, ᱜᱚᱵᱷᱢᱮᱱᱴ ᱯᱩᱭᱥᱟᱹᱭ ᱠᱷᱚᱨᱪᱟᱭ ᱠᱷᱟᱱ ᱚᱱᱟ ᱠᱚ ᱚᱱᱟ ᱠᱚ ᱡᱷᱚᱛᱚ ᱚᱰᱚᱠ ᱚᱱᱟ ᱚᱰᱚᱠᱚᱜᱼᱟ, ᱡᱷᱚᱛᱚ, ᱡᱷᱚᱛᱚ, ᱡᱷᱚᱛᱚ᱾ ᱯᱩᱨᱟᱹ ᱢᱟᱱᱮ ᱥᱟᱢᱱᱟᱭᱟᱠᱚ᱾ ᱦᱟᱸᱰᱮ ᱞᱮᱠᱟ ᱦᱟᱸᱜ ᱤᱭᱟᱹᱭᱮᱫᱼᱟ, ᱱᱚᱣᱟ ᱫᱚ ᱠᱚᱵᱷᱚᱨᱮᱫᱼᱟ ᱠᱚ᱾ ᱦᱳᱭ᱾ ᱦᱮᱸ, ᱠᱚᱵᱷᱚᱨ ᱤᱫᱤᱭᱮᱫᱼᱟ᱾ ᱱᱟᱥᱮ ᱟᱫᱚ ᱵᱟᱹᱭ ᱵᱟᱹᱭ ᱛᱮ᱾ ᱨᱟᱡᱟ ᱟᱢᱚᱞ ᱨᱮᱫᱚ ᱚᱸᱰᱮ ᱫᱚ ᱦᱟᱹᱛᱤ ᱥᱟᱫᱚᱢ ᱠᱚ, ᱢᱟᱱᱮ ᱦᱟᱹᱛᱤ ᱥᱟᱫᱚᱢ ᱠᱚ ᱫᱚᱦᱚ ᱞᱮᱫ ᱠᱚᱣᱟ, ᱟᱭᱢᱟ ᱫᱤᱱ ᱢᱟᱲᱟᱝ ᱨᱮᱱᱟᱜ ᱜᱚᱢᱵᱷᱤᱨ ᱱᱮᱛᱟᱨ ᱫᱚ᱾ ᱚᱱᱟ ᱵᱷᱤᱛᱤᱨ ᱨᱮᱜᱮ ᱪᱮᱫ ᱞᱮᱠᱟ ᱦᱟᱹᱛᱤ ᱥᱟᱫᱚᱢ ᱠᱚ ᱛᱟᱦᱮᱸ ᱠᱟᱱᱟ, ᱟᱨ ᱱᱚᱣᱟ ᱵᱷᱤᱛᱤᱨ ᱨᱮᱠᱚ ᱟᱹᱛᱤᱧ ᱛᱟᱦᱮᱸᱫ ᱠᱚ, ᱵᱟᱦᱨᱮ ᱵᱟᱠᱚ ᱩᱰᱩᱠ ᱫᱟᱲᱮᱭᱟᱜᱼᱟ᱾ ᱚᱱᱟᱛᱮ ᱦᱟᱱᱮ ᱚᱸᱰᱮ ᱚᱱᱟ ᱢᱟᱲᱟᱝ ᱨᱮ ᱚᱱᱟ ᱠᱟᱨᱦᱟ ᱢᱮᱱᱟᱜ ᱟᱠᱟᱫ, ᱟᱵᱚ ᱫᱷᱤᱨᱤ ᱛᱮ ᱚᱠᱟ ᱠᱟᱨᱦᱟ ᱠᱚ ᱢᱮᱛᱟᱜ ᱫᱚ, ᱠᱟᱨᱦᱟ, ᱚᱱᱟ ᱠᱟᱨᱦᱟ ᱛᱟᱦᱮᱸ ᱠᱟᱱᱟ᱾ ᱦᱮᱸ᱾ ᱟᱞᱮ ᱚᱠᱟ ᱥᱮᱨᱢᱟ ᱞᱮ ᱦᱮᱡ ᱞᱮᱱᱟ, ᱚᱱᱟ ᱫᱚ ᱯᱩᱨᱟᱹ ᱱᱚᱝᱠᱟ ᱛᱟᱦᱮᱸ ᱠᱟᱱ ᱜᱮ ᱛᱟᱦᱮᱸᱫ, ᱱᱚᱝᱠᱟ᱾ ᱦᱮᱞᱳ᱾ ᱫᱷᱤᱨᱤ ᱠᱟᱨᱦᱟ᱾ ᱦᱮᱞᱳ᱾ ᱟᱫᱚ ᱚᱱᱟ ᱠᱷᱚᱱ ᱟᱪᱪᱷᱟ, ᱚᱱᱟ ᱵᱟᱦᱨᱮ ᱦᱚᱸ ᱟᱹᱪᱩᱨ ᱠᱩᱸᱭ ᱫᱚ ᱛᱤᱱᱟᱹᱜ ᱥᱟᱺᱜᱤᱧ ᱨᱮ ᱢᱮᱱᱟᱜᱼᱟ? ᱱᱚᱣᱟ ᱜᱚᱲᱚ ᱠᱷᱚᱱᱟᱜ, ᱚᱱᱟ ᱪᱚᱱᱰᱤ ᱛᱷᱟᱱ ᱠᱷᱚᱱᱟᱜ ᱛᱤᱱᱟᱹᱜ ᱡᱷᱟᱹᱞ ᱨᱮ ᱢᱮᱱᱟᱜᱼᱟ ᱚᱱᱟ ᱟᱹᱪᱩᱨ ᱠᱩᱸᱭ? ᱠᱚᱯᱟᱲᱜᱷᱟᱹᱴᱤ ᱟᱥᱨᱚᱢ ᱫᱷᱟᱨᱮ ᱵᱟᱝ? ᱵᱟᱭ ᱪᱟᱞᱟᱜᱼᱟ ᱵᱟᱝ? ᱦᱳᱭ, ᱱᱚᱣᱟ ᱵᱷᱤᱲᱤ ᱛᱮ ᱪᱟᱞᱟᱣ ᱦᱩᱭᱩᱜᱼᱟ᱾ ᱚᱱᱟ ᱵᱷᱤᱲᱤ ᱛᱮ ᱪᱟᱞᱟᱣ ᱞᱮᱱᱠᱷᱟᱱ ᱛᱚᱵᱮ ᱚᱱᱛᱮ ᱫᱚ ᱵᱟᱝ ᱛᱟᱞᱮ ᱛᱚᱵᱮ᱾ ᱟᱨ ᱧᱮᱞ ᱦᱚᱲ ᱵᱟᱝᱠᱷᱟᱱ ᱚᱠᱚᱭ ᱤᱫᱤ ᱞᱮᱭᱟ ᱚᱸᱰᱮ ᱫᱚ? ᱚᱠᱟ ᱠᱚᱨᱮ ᱞᱮ ᱟᱫᱚᱜ ᱛᱮᱞᱮ ᱟᱫᱚᱜ ᱟᱞᱮ ᱪᱤᱠᱟᱹᱭᱟᱞᱮ, ᱟᱢ ᱦᱚᱸ ᱵᱟᱢ ᱧᱟᱢ ᱫᱟᱲᱮᱭᱟᱞᱮ ᱯᱟᱱᱛᱮ ᱛᱮ᱾ ᱟᱫ ᱜᱮᱭᱟ᱾ ᱡᱟᱹᱱᱩᱢ ᱞᱟᱴᱟ ᱢᱟ ᱡᱟᱹᱱᱩᱢ ᱞᱟᱴᱟ ᱜᱮ᱾ ᱦᱟᱹᱛᱤ ᱴᱷᱟᱹᱠᱩᱨ ᱠᱚ ᱱᱚᱣᱟ ᱠᱚᱨᱮ ᱠᱚ ᱵᱟᱥᱟᱜ, ᱱᱚᱸᱰᱮ ᱠᱚ ᱵᱟᱥᱟᱜᱼᱟ᱾ ᱟᱪᱪᱷᱟ, ᱚᱱᱮ ᱩᱰᱟᱹᱜ ᱥᱟᱫᱚᱢ ᱫᱚ ᱚᱠᱟ? ᱚᱱᱟ ᱵᱚᱸᱜᱟ ᱨᱟᱠᱟᱵ ᱯᱟᱦᱴᱟ ᱨᱮ ᱵᱟᱝ? ᱛᱤᱱᱟᱹᱜ ᱡᱷᱟᱹᱞ ᱨᱮ? ᱵᱟᱲᱮ ᱵᱩᱴᱟᱹ ᱠᱷᱚᱱ ᱚᱠᱟ ᱥᱮᱫ? ᱦᱮᱸ? ᱦᱚᱲ ᱢᱟ ᱢᱮᱱᱟᱜ ᱠᱚᱜᱮ᱾ ᱟᱪᱪᱷᱟ, ᱟᱪᱪᱷᱟ᱾ ᱥᱩᱨ ᱦᱚᱲ ᱥᱟᱞᱟᱜ ᱧᱟᱯᱟᱢ ᱠᱟᱛᱮ ᱡᱟᱦᱟᱸ ᱛᱤᱱᱟᱹᱜ ᱵᱟᱰᱟᱭ ᱡᱮ ᱥᱮᱫᱟᱭ ᱨᱮ ᱢᱤᱫ ᱧᱤᱫᱟᱹ ᱨᱮᱜᱮ ᱵᱚᱸᱜᱟ ᱜᱮᱠᱚ ᱵᱮᱱᱟᱣ ᱞᱮᱫᱼᱟ ᱢᱮᱱᱛᱮ ᱟᱠᱚᱣᱟᱜ ᱞᱟᱹᱭ ᱛᱟᱦᱮᱸ᱾ ᱧᱮᱧᱮᱞ ᱡᱚᱝ ᱯᱮᱲᱟ ᱦᱚᱲ ᱠᱚ, ᱱᱚᱣᱟ ᱫᱚ ᱵᱟᱞᱮᱥᱚᱨ ᱡᱤᱞᱟ ᱡᱚᱲᱮᱥᱚᱨ ᱵᱞᱚᱠ ᱨᱟᱭᱵᱚᱱᱤᱭᱟ ᱜᱚᱲᱚ ᱠᱟᱱᱟ᱾ ᱚᱱᱟ ᱜᱚᱲᱚ ᱨᱮᱱᱟᱜ ᱢᱤᱫ ᱪᱤᱛᱟᱹᱨ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾